ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱨ ᱢᱤᱫᱴᱟᱝ ᱱᱟᱣᱟ ᱴᱚᱯᱤᱠ ᱥᱮ ᱱᱟᱣᱟ ᱢᱤᱫᱴᱟᱝ ᱵᱤজ্ঞᱯᱛᱤ ᱤᱫᱤ ᱠᱟᱛᱮ, ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱᱟ ᱡᱮ West Bengal of Primary Education, ᱮᱵᱚᱝ ᱱᱚᱣᱟ ᱢᱤᱫᱴᱟᱝ ᱵᱤজ্ঞᱯᱛᱤ ᱡᱟᱹᱨᱤ ᱠᱟᱫᱟᱭ᱾ ᱟᱨ ᱱᱚᱣᱟ ᱛᱤᱥᱮ ᱡᱟᱹᱨᱤ ᱠᱟᱫᱟ, ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ 15/9/2016᱾ ᱟᱨ ᱛᱮᱦᱮᱧ ᱫᱚ ᱦᱩᱭᱩᱜ ᱠᱟᱱᱟ 16/9/2025᱾ ᱛᱚ ᱱᱚᱣᱟ ᱦᱩᱭᱩᱜ ᱠᱟᱱᱟ ᱢᱮᱢᱳ ᱱᱟᱢᱵᱟᱨ ᱡᱟᱦᱟᱸ ᱱᱚᱰᱮ ᱢᱮᱱᱟᱜ ᱠᱟᱫᱟ, ᱮᱵᱚᱝ ᱱᱚᱰᱮ ᱪᱮᱫ ᱮ ᱞᱟᱹᱭᱫᱟᱭ, ᱨᱤᱠᱨᱩᱴᱢᱮᱱᱴ ᱱᱳᱴᱤᱯᱷᱤᱠᱮᱥᱚᱱ, ᱢᱮᱱᱫᱚ ᱯᱨᱟᱭᱢᱟᱨᱤ ᱥᱠᱩᱞ ᱠᱚᱨᱮ ᱢᱟᱪᱮᱫ ᱵᱟᱦᱟᱞ ᱨᱮᱱᱟᱜ ᱢᱤᱫᱴᱟᱝ ᱵᱤজ্ঞᱯᱛᱤ ᱮᱵᱚᱝ ᱱᱟᱣᱟ ᱢᱤᱫᱴᱟᱝ ᱠᱷᱚᱵᱚᱨ ᱥᱮ ᱥᱟᱸᱫᱮᱥ ᱠᱟᱱᱟ᱾ ᱱᱚᱰᱮ ᱞᱟᱹᱭᱫᱟᱭ, Special Education Teacher in Primary School, direct recruitment of Special Education Teacher in Primary School, ᱡᱟᱦᱟᱸ ᱫᱚ ᱢᱤᱫᱴᱮᱱ ᱰᱟᱭᱨᱮᱠᱴ ᱠᱚ ᱱᱤᱭᱳᱜᱚᱜᱼᱟ, ᱡᱟᱦᱟᱸᱭ ᱞᱟᱹᱭᱮᱫ ᱠᱟᱱᱟ ᱯᱨᱟᱭᱢᱟᱨᱤ ᱥᱠᱩᱞ ᱠᱚᱨᱮ᱾ ᱛᱟᱨᱯᱚᱨ ᱱᱚᱰᱮ ᱡᱟᱦᱟᱸ ᱞᱮᱠᱟ ᱱᱚᱣᱟ ᱠᱚᱨᱮ ᱵᱚᱱ ᱧᱮᱞ ᱞᱟᱹᱜᱤᱫ ᱪᱮᱫ ᱠᱚᱠᱚ ᱞᱟᱹᱭᱮᱫ ᱠᱟᱱᱟ, ᱡᱮ ᱞᱟᱹᱭ ᱫᱟᱠᱚ ᱡᱮ ᱵᱟᱝᱢᱟ the West Bengal Board of Primary Education Board invite application from the eligible candidate for direct recruitment of special education teacher in government aided, government sponsored primary, junior basic school in the district of the state in accordance with the provision West Bengal Primary School Special Education Teacher Recruitment Rule 2025 to 2308 vacancy. ᱢᱟᱱᱮ 2308 ᱴᱤ ᱵᱷᱮᱠᱮᱱᱥᱤ ᱥᱮ ᱯᱳᱥᱴ ᱢᱮᱱᱟᱜ ᱟᱠᱟᱫᱟ᱾ ᱮᱵᱚᱝ Special Education Teacher section by the government in West Bengal in the School Education Department in compliance with the order the Honorable Supreme Court of the India passed, ᱡᱟᱦᱟᱸ ᱢᱮᱱᱟᱜ ᱟᱠᱟᱫᱟ, ᱱᱚᱣᱟ ᱨᱟᱡᱮᱥ ᱠᱩᱢᱟᱨ ᱯᱟᱱᱰᱮ, ᱱᱚᱣᱟ᱾ ᱛᱚ ᱡᱟᱦᱟᱸ ᱦᱩᱭᱩᱜ ᱠᱟᱱᱟ, ᱚᱠᱟ ᱯᱳᱥᱴ ᱨᱮᱠᱚ ᱱᱤᱭᱳᱜᱚᱜᱼᱟ ᱢᱟᱪᱮᱫ ᱠᱚ, name of the post, Special Education Teacher in Primary School᱾ Pay scale of pay as per rule of Government of West Bengal in this regard. Qualification ᱪᱮᱫ ᱪᱮᱫ ᱞᱟᱜᱟᱜ ᱠᱟᱫᱟ ᱞᱟᱹᱭᱫᱟᱭ requirement, the candidate must be citizen of India, ᱵᱷᱟᱨᱚᱛᱤᱭᱚ ᱱᱟᱜᱚᱨᱤᱠ ᱦᱩᱭᱩᱜᱼᱟ᱾ The candidate must have, ᱪᱮᱫ ᱪᱮᱫ ᱛᱟᱦᱮᱸ ᱫᱚᱨᱠᱟᱨᱚᱜᱼᱟ, ᱛᱚ D.Ed in Special Education from RCI approved institute and valid RCI CRR number. ᱚᱛᱷᱚᱵᱟ ᱪᱮᱫ ᱞᱮᱫᱟ, or D.El.Ed with a recognized qualification certificate, diploma from a RCI approved institution, equivalent D.Ed in Special Education and a valid CRR number. ᱤᱱᱟᱹ ᱯᱚᱨᱮ ᱡᱟᱦᱟᱸᱭ ᱞᱟᱹᱭᱮᱫ ᱠᱟᱱᱟ ᱡᱮ ᱪᱮᱫ ᱞᱟᱹᱭᱮᱫ ᱠᱟᱱᱟ ᱡᱮ 6 month training of teaching in cross disability area and inclusive education. 6 month ᱨᱮᱱᱟᱜ ᱡᱟᱦᱟᱸ ᱥᱯᱮᱥᱟᱞ ᱴᱨᱮᱱᱤᱝ, ᱮᱵᱚᱝ ᱚᱱᱟ ᱫᱚ ᱚᱠᱟ ᱠᱚᱨᱮ ᱦᱩᱭᱩᱜᱼᱟ, ᱡᱮ disability area in inclusive education. If the proposed program for disability top up course began, RC, ᱛᱚ ᱚᱱᱟ ᱫᱚ ᱩᱱᱟᱹᱜ ᱵᱟᱝ᱾ ᱛᱟᱨᱯᱚᱨᱮ ᱡᱟᱦᱟᱸ ᱵᱚᱱ ᱧᱮᱞᱟ, ᱱᱚᱰᱮ ᱵᱚᱱ ᱧᱮᱞᱟ ᱡᱮ ᱢᱤᱰᱤᱭᱟᱢ ᱚᱯᱷ ᱤᱱᱥᱴᱨᱟᱠᱥᱚᱱ, ᱢᱤᱰᱤᱭᱟᱢ ᱵᱟᱠᱷᱨᱟ ᱛᱮ ᱱᱚᱰᱮ ᱪᱮᱫ ᱮ ᱞᱟᱹᱭᱮᱫ ᱠᱟᱱᱟ ᱡᱮ a candidate willing to be select special education teacher in any primary school must have the specific subject of the medium of instruction of the school as first or second or third language at any of the secondary or higher secondary or equivalent academic level as elective or optional subject. ᱡᱟᱦᱟᱸ ᱫᱚ ᱱᱚᱣᱟ ᱯᱮᱭᱟ language, first language, second language ᱮᱵᱚᱝ ᱛᱷᱟᱨᱰ ᱞᱮᱝᱜᱩᱭᱮᱡᱽ ᱦᱚᱸ ᱠᱤᱱᱛᱩ ᱡᱟᱦᱟᱸ ᱠᱚᱨᱮ ᱯᱟᱲᱦᱟᱣ ᱦᱩᱭᱩᱜ ᱠᱟᱱᱟ, ᱚᱱᱟ ᱞᱮᱠᱟᱛᱮ ᱚᱱᱠᱟ ᱴᱤᱪᱟᱨ ᱠᱚ ᱵᱟᱦᱟᱞᱚᱜᱼᱟ᱾ ᱛᱚ ᱚᱠᱟ ᱠᱚᱨᱮ ᱚᱱᱟ ᱡᱟᱦᱟᱸ ᱯᱳᱥᱴ ᱠᱚᱵᱚᱱ ᱧᱮᱞ ᱠᱮᱫᱟ, ᱦᱮᱸᱥᱮ, ᱡᱮᱢᱚᱱ ᱚᱠᱟ ᱥᱠᱩᱞ ᱠᱚᱨᱮ ᱱᱚᱰᱮ ᱞᱟᱹᱭ ᱫᱟᱭ ᱡᱮ secondary or higher secondary academic ᱫᱷᱟᱹᱨᱤᱡ, ᱦᱮᱸᱥᱮ᱾ ᱛᱚ ᱱᱚᱰᱮ ᱡᱟᱦᱟᱸ ᱟᱨ ᱞᱟᱹᱭ ᱫᱟ ᱡᱮ ᱮᱡᱽ ᱞᱤᱢᱤᱴ ᱵᱟ age requirement minimum 20 years and maximum 40 years and as the first day of 2025, upper age limited relaxable for the scheduled caste, scheduled tribe and other backward classes candidate, person with disability candidate pass extend north of the state government. ᱢᱮᱱᱫᱚ ᱱᱚᱣᱟ ᱢᱤᱫᱴᱟᱝ ᱠᱟᱱᱟ ᱡᱮ ᱡᱟᱦᱟᱸᱭ ᱞᱟᱹᱭᱮᱫ ᱠᱟᱱᱟ ᱡᱮ ᱵᱚᱭᱚᱥ ᱡᱟᱦᱟᱸ ᱛᱤᱱᱟᱹᱜ ᱞᱟᱜᱟᱜᱼᱟ, ᱢᱮᱠᱥᱤᱢᱟᱢ ᱮᱵᱚᱝ ᱢᱤᱱᱤᱢᱟᱢ, ᱢᱤᱱᱤᱢᱟᱢ 20 ᱵᱚᱪᱷᱚᱨ ᱮᱵᱚᱝ ᱢᱮᱠᱥᱤᱢᱟᱢ 40 ᱵᱚᱪᱷᱚᱨ ᱫᱷᱟᱹᱨᱤᱡ ᱟᱢ ᱱᱚᱣᱟ ᱨᱮ ᱫᱟᱣ ᱥᱮ ᱥᱮᱞᱮᱫ ᱫᱟᱲᱮᱭᱟᱜ ᱟᱢ ᱵᱤᱱᱤᱰ ᱨᱮ, ᱦᱮᱸ ᱥᱮ᱾ ᱤᱱᱟᱹ ᱯᱚᱨᱮ ᱤ ᱨᱮ ᱢᱮᱱᱟᱜ ᱠᱟᱫᱟ ᱨᱤᱠᱨᱩᱴᱢᱮᱱᱴ ᱰᱮᱴ, ᱪᱮᱫ ᱪᱮᱫ ᱯᱨᱚᱥᱮᱥ ᱮᱵᱚᱝ ᱪᱮᱫ ᱠᱚ ᱦᱩᱭᱩᱜ ᱠᱟᱫᱟ ᱱᱚᱰᱮ, ᱡᱟᱦᱟᱸ ᱰᱚᱠᱩᱢᱮᱱᱴ ᱥᱮ ᱪᱮᱫ ᱠᱚ ᱠᱨᱟᱭᱴᱮᱨᱤᱭᱟ ᱫᱚᱦᱚ ᱢᱮᱱᱟᱜ ᱠᱟᱫᱟ, ᱚᱱᱟ ᱠᱚ ᱤᱫᱤ ᱠᱟᱛᱮ ᱞᱟᱹᱭ ᱫᱟᱭ᱾ ᱨᱤᱠᱨᱩᱴᱢᱮᱱᱴ ᱨᱮ ᱪᱮᱫ pass qualifying teacher eligibility test, ᱢᱮᱱᱫᱚ ᱴᱮᱥᱴ ᱯᱟᱥ ᱞᱟᱜᱟᱣ ᱠᱟᱱᱟ ᱢᱮᱱᱰᱟᱴᱚᱨᱤ, ᱦᱮᱸ, ᱮᱵᱚᱝ ᱞᱟᱜᱟᱜ ᱜᱮᱭᱟ᱾ The selection committee of the board shall conduct TET for candidate applied for special education teacher post in accordance with NCTE norms. The date of holding TET guidance of TET will be notified later. ᱢᱮᱱᱫᱚ ᱱᱚᱰᱮ ᱡᱟᱦᱟᱸ ᱞᱮᱠᱟ ᱴᱮᱴ ᱟᱢ ᱫᱚ ᱯᱟᱥ ᱞᱟᱹᱠᱛᱤ ᱞᱟᱜᱟᱣ ᱟᱢ ᱠᱟᱱ ᱜᱮᱭᱟ, ᱮᱵᱚᱝ ᱟᱢ ᱚᱱᱟ ᱡᱟᱦᱟᱸ ᱠᱳᱨᱥ ᱮᱢ ᱠᱚᱨᱟᱣ ᱠᱟᱫᱟ 6 ᱢᱟᱥ ᱨᱮᱱᱟᱜ, ᱡᱟᱦᱟᱸ ᱫᱚ ᱥᱯᱮᱥᱟᱞ ᱮᱰᱩᱠᱮᱥᱚᱱ ᱠᱳᱨᱥ, ᱚᱱᱟ ᱟᱢ ᱫᱚᱨᱠᱟᱨ ᱠᱟᱱᱟ, ᱡᱟᱦᱟᱸ ᱫᱚ NCTE ᱫᱟᱨᱟᱭ ᱛᱮ ᱚᱱᱟ ᱪᱤᱠᱟᱹᱜᱼᱟ᱾ ᱩᱱᱤ ᱮᱢ ᱠᱟᱫ ᱢᱮᱭᱟ ᱢᱤᱫᱴᱟᱝ ᱡᱟᱦᱟᱸ ᱯᱨᱚᱢᱟᱱ ᱥᱮ ᱟᱭᱰᱮᱱᱴᱤᱯᱷᱟᱭ ᱞᱮᱠᱟᱛᱮ ᱡᱟᱦᱟᱸ ᱢᱤᱫᱴᱟᱝ ᱰᱚᱠᱩᱢᱮᱱᱴᱥ ᱫᱚᱨᱠᱟᱨᱚᱜᱼᱟ᱾ ᱛᱟᱨᱯᱚᱨᱮ 2 ᱱᱟᱢᱵᱟᱨ ᱞᱟᱹᱭ ᱫᱟᱭ, candidate will had already passed TET and observe with otherwise eligible for the post may also apply for the post. ᱦᱮᱸᱥᱮ? ᱟᱨ ᱵᱟᱠᱷᱟᱱ ᱚᱱᱠᱟᱱᱟᱜ ᱡᱟᱦᱟᱸ ᱤᱭᱟᱹ ᱟᱫᱟᱨᱥ ᱡᱟᱦᱟᱸᱭ ᱞᱟᱹᱭᱮᱫ ᱠᱟᱱᱟ, ᱚᱸᱰᱮ ᱟᱢ ᱚᱱᱟ ᱞᱮᱠᱟᱛᱮᱢ ᱮᱯᱞᱟᱭ ᱫᱟᱲᱮᱭᱟᱜᱼᱟ᱾ 3 ᱱᱟᱢᱵᱟᱨ ᱡᱟᱦᱟᱸᱭ ᱞᱟᱹᱭᱫᱟ, ᱡᱮ 3 ᱱᱟᱢᱵᱟᱨ ᱪᱮᱫ ᱞᱟᱹᱭᱫᱟ, ᱡᱮ the selection committee of the board for the purpose of selection shall take option for the candidate who have already hold TET certificate, whether such candidate or willing to appear. ᱤᱱᱟᱹ ᱯᱚᱨᱮ ᱡᱟᱦᱟᱸ ᱫᱚ ᱦᱩᱭᱩᱜᱼᱟ ᱥᱮᱠᱥᱚᱱ F ᱨᱮ, ᱡᱮ ᱥᱤᱞᱮᱠᱥᱚᱱ ᱯᱟᱨᱢᱟᱱᱮᱱᱥ, ᱛᱚ ᱚᱠᱟ ᱞᱮᱠᱟ ᱛᱮᱠᱚ ᱥᱤᱞᱮᱠᱴ ᱠᱚᱣᱟ ᱮᱵᱚᱝ ᱚᱱᱟ ᱨᱮᱱᱟᱜ ᱡᱟᱦᱟᱸ ᱯᱨᱚᱥᱮᱥ ᱛᱟᱦᱮᱱ ᱠᱟᱱᱟ, ᱵᱤᱱᱤᱰ ᱦᱩᱭᱩᱜ, ᱵᱷᱟᱭᱵᱟ ᱦᱩᱭᱩᱜ, ᱤᱱᱴᱟᱨᱵᱷᱤᱭᱩ ᱦᱩᱭᱩᱜ, ᱱᱚᱰᱮ ᱚᱱᱟ ᱯᱮ ᱧᱮᱞ ᱫᱟᱲᱮᱭᱟᱜ ᱠᱟᱱᱟ᱾ ᱪᱮᱫ ᱠᱚ ᱢᱮᱱᱟᱜᱼᱟ ᱱᱚᱰᱮ ᱪᱮᱫ ᱞᱟᱹᱭ ᱮᱫᱟ ᱡᱮ ᱯᱨᱚᱥᱮᱥ ᱨᱮ ᱥᱤᱨᱤᱭᱟᱞ ᱱᱚᱢᱵᱚᱨ ᱮᱵᱚᱝ ᱟᱭᱴᱮᱢ ᱫᱚ ᱳᱭᱮᱴᱮᱡᱽ ᱯᱷᱚᱨ ᱴᱮᱴ 40 ᱱᱟᱢᱵᱟᱨ ᱨᱮᱱᱟᱜ ᱡᱟᱦᱟᱸ, ᱟᱨ ᱰᱮᱢᱚᱱᱥᱴᱨᱮᱥᱚᱱ ᱚᱯᱷ ᱠᱞᱟᱥᱨᱩᱢ ᱴᱤᱪᱤᱝ ᱤᱱᱴᱟᱨᱵᱷᱤᱭᱩ, ᱚᱱᱟ 10 10 20, ᱴᱳᱴᱟᱞ 80 ᱱᱟᱢᱵᱟᱨ ᱨᱮᱱᱟᱜ ᱡᱟᱦᱟᱸ ᱵᱤᱱᱤᱰ ᱦᱩᱭᱩᱜᱼᱟ, ᱚᱱᱟ ᱞᱮᱠᱟᱛᱮ ᱱᱚᱰᱮ ᱥᱴᱨᱟᱠᱪᱟᱨ ᱠᱚ ᱮᱢ ᱟᱠᱟᱫᱟ ᱱᱟᱢᱵᱟᱨ ᱨᱮᱱᱟᱜ ᱯᱮᱴᱟᱨᱱ, ᱦᱮᱸᱥᱮ᱾ ᱛᱟᱨᱯᱚᱨᱮ ᱯᱨᱤᱯᱷᱟᱨᱮᱱᱥ ᱚᱯᱷ DPSE ᱵᱟ PSC, ᱡᱮ candidate is required to give a preference of district primary school council, primary school council, PCS ᱵᱟ under jurisdiction of which he, she is to be protected. ᱛᱟᱨᱯᱚᱨ ᱱᱚᱰᱮ ᱡᱟᱦᱟᱸ ᱞᱟᱹᱭᱫᱟ ᱮᱯᱞᱤᱠᱮᱥᱚᱱ ᱯᱷᱤᱥ ᱪᱮᱫ ᱞᱟᱹᱭ ᱫᱟᱜ ᱠᱟᱱᱟ, ᱱᱚᱰᱮ ᱡᱮᱱᱟᱨᱮᱞ ᱠᱚᱣᱟᱜ ᱡᱟᱦᱟᱸ ᱫᱚ 600 ᱴᱟᱠᱟ, OBC A ᱮᱵᱚᱝ B ᱠᱚᱣᱟᱜ 500 ᱴᱟᱠᱟ ᱮᱵᱚᱝ ST ᱮᱵᱚᱝ SC ᱮᱵᱚᱝ EWS physical challenge candidate ᱱᱤᱞ, ᱱᱩᱠᱩᱣᱟᱜ ᱫᱚ ᱠᱤᱱᱛᱩ ᱵᱟᱝ ᱞᱟᱜᱟᱜᱼᱟ᱾ ᱛᱟᱨᱯᱚᱨᱮ ᱚᱱᱮ quota for reservation, the quota for reservation will be applicable as per the extant policy of the government of West Bengal. Application modalities, the schedule of obtaining application form and submission filled of the application form through online mode will be notified very shortly. ᱟᱨ ᱡᱟᱦᱟᱸ ᱱᱚᱣᱟ ᱫᱚ ᱦᱩᱭᱩᱜ ᱠᱟᱱᱟ ᱵᱤᱵᱷᱤᱱᱱᱚ ᱫᱚᱨᱠᱷᱟᱥᱛᱚ ᱥᱮ ᱮᱯᱞᱤᱠᱮᱥᱚᱱ ᱡᱚᱢᱟ ᱦᱩᱭᱩᱜᱼᱟ, ᱡᱟᱦᱟᱸ ᱫᱚ ᱚᱱᱞᱟᱭᱤᱱ ᱛᱟᱞᱟᱛᱮ, ᱮᱵᱚᱝ ᱚᱱᱟ ᱯᱚᱨᱚᱵᱚᱨᱛᱤ ᱠᱷᱮᱛᱨᱮ ᱢᱤᱫᱴᱟᱝ ᱡᱟᱦᱟᱸ ᱢᱤᱫᱴᱟᱝ ᱥᱟᱭᱤᱴ ᱥᱮ ᱤᱭᱟᱹ ᱠᱚ ᱪᱟᱹᱞᱩᱭᱟ, ᱮᱵᱚᱝ ᱚᱱᱟ ᱞᱮᱠᱟᱛᱮ ᱚᱱᱟ ᱮᱯᱞᱤᱠᱮᱥᱚᱱ ᱠᱚ ᱡᱚᱢᱟ ᱮᱵᱚᱝ ᱠᱚ ᱦᱟᱛᱟᱣᱟ᱾ ᱮᱵᱚᱝ ᱚᱱᱟ ᱞᱮᱠᱟᱛᱮ ᱡᱟᱦᱟᱸ ᱮᱰᱢᱤᱴ ᱢᱮᱱᱟᱜᱼᱟ ᱮᱵᱚᱝ ᱵᱤᱵᱷᱤᱱᱱᱚ ᱥᱮᱱᱴᱟᱨ ᱨᱮ ᱛᱤᱱᱟᱹᱜ ᱜᱟᱱ ᱯᱟᱹᱴᱷᱩᱣᱟᱹ ᱠᱚ ᱥᱮᱞᱮᱫᱚᱜ ᱠᱟᱱᱟ, ᱚᱱᱟ ᱤᱫᱤ ᱠᱟᱛᱮ ᱱᱚᱰᱮ ᱴᱳᱴᱟᱞᱤ ᱞᱟᱹᱭᱮᱫ ᱠᱟᱱᱟᱭ᱾ ᱛᱚ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱚᱱᱠᱟ ᱢᱮᱱᱟᱜ ᱟᱠᱟᱫ ᱯᱮᱭᱟ, ᱟᱯᱮ ᱱᱚᱣᱟ ᱵᱤᱰ ᱞᱟᱹᱜᱤᱫ ᱯᱮ ᱥᱟᱹᱛ ᱥᱟᱯᱲᱟᱣ ᱫᱟᱲᱮᱭᱟᱜᱼᱟ, ᱦᱮᱸ ᱥᱮ? ᱱᱚᱣᱟ ᱞᱮᱠᱟᱛᱮ ᱢᱤᱫᱴᱟᱝ ᱵᱤজ্ঞᱯᱛᱤ ᱡᱟᱦᱟᱸ ᱯᱮ ᱧᱮᱞ ᱠᱮᱫᱟ᱾ ᱛᱚ ᱢᱟ ᱮᱱᱠᱷᱟᱱ ᱛᱮᱦᱮᱧ ᱱᱚᱰᱮ ᱜᱤᱧ ᱢᱩᱪᱟᱹᱫ ᱦᱟᱛᱟᱲ ᱮᱫᱟ᱾